ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱢᱮᱱᱟᱜ ᱯᱮᱭᱟ᱾ ᱵᱟᱹᱵᱩ ᱛᱟᱞᱮ ᱦᱚᱸ ᱚᱸᱰᱮ ᱯᱮ ᱧᱮᱞ ᱧᱟᱢ ᱫᱟᱲᱮᱭᱟᱭ ᱠᱟᱱᱟ᱾ ᱚᱱᱛᱮ ᱞᱤᱧ ᱦᱮᱡ ᱟᱠᱟᱱᱟ, ᱚᱱᱛᱮ ᱨᱮ ᱦᱟᱹᱠᱩ ᱠᱚ ᱜᱚᱡᱮᱫ ᱠᱚᱣᱟ, ᱧᱮᱧᱮᱞ ᱞᱤᱧ ᱦᱮᱡ ᱟᱠᱟᱱᱟ᱾ ᱵᱟᱹᱵᱩ ᱛᱟᱹᱞᱤᱧ ᱚᱸᱰᱮ ᱯᱮ ᱧᱮᱞ ᱧᱟᱢ ᱫᱟᱲᱮᱭᱟᱭ ᱠᱟᱱᱟ᱾ ᱚᱱᱛᱮ ᱛᱟᱭᱚᱢ ᱨᱮ ᱪᱟ ᱵᱟᱜᱟᱱ ᱢᱮᱱᱟᱜᱼᱟ, ᱵᱟᱯᱮ ᱧᱮᱞ ᱟᱠᱟᱫ ᱠᱷᱟᱡ ᱠᱚᱢᱮᱱᱴ ᱨᱮ ᱞᱟᱹᱭ ᱛᱟᱵᱚᱱ ᱯᱮ᱾ ᱟᱨᱦᱚᱸ ᱢᱚᱡᱽ ᱤᱧ ᱧᱮᱞ ᱦᱚᱪᱚ ᱯᱮᱭᱟ᱾ ᱨᱮᱨᱮᱫ ᱠᱟᱱᱟ᱾ ᱳᱭ, ᱚᱠᱟᱨᱮ ᱫᱮᱱ? ᱦᱟᱹᱱᱤ, ᱦᱟᱹᱱᱤ, ᱦᱟᱹᱠᱩ ᱠᱚ ᱧᱮᱧᱮᱞ ᱠᱟᱱᱟ, ᱦᱟᱹᱠᱩ᱾ ᱦᱟᱹᱠᱩ ᱧᱮᱧᱮᱞ ᱠᱟᱱ ᱦᱩᱭᱩᱜᱼᱟ᱾ ᱦᱟᱹᱠᱩ ᱧᱮᱞ ᱠᱚ ᱦᱮᱡ ᱟᱢ᱾ ᱟᱢ ᱫᱚ ᱪᱤᱠᱟᱹᱭᱟᱢ ᱮᱱᱛᱮ? ᱟᱡ ᱜᱮ ᱞᱟᱜᱟᱣᱟᱭᱟ᱾ ᱦᱩᱭ ᱦᱟᱹᱱᱤ᱾ ᱵᱟᱹᱵᱩ ᱛᱟᱞᱮ ᱨᱮᱨᱮᱡ ᱠᱟᱱᱟᱭ ᱢᱳᱵᱟᱭᱤᱞ᱾ ᱵᱟᱠᱚ ᱦᱟᱛᱟᱣᱟ, ᱵᱟᱠᱚ ᱦᱟᱛᱟᱣᱟ ᱢᱳᱵᱟᱭᱤᱞ᱾ ᱦᱟᱹᱠᱩ᱾ ᱟᱞᱚ ᱠᱚᱢ ᱧᱩᱨᱩ ᱦᱟᱹᱵᱤᱭᱟ᱾ ᱳᱭ, ᱵᱟᱠᱚ ᱠᱟᱜᱼᱟ, ᱚᱠᱟᱨᱮᱢ ᱫᱮᱡᱚᱜᱼᱟ ᱪᱚᱴ ᱨᱮᱫᱚ? ᱦᱟᱹᱠᱩᱧ ᱧᱮᱞ ᱦᱚᱪᱚ ᱯᱮᱭᱟ, ᱛᱤᱱᱟᱹᱜ ᱜᱟᱱ ᱠᱚ ᱜᱚᱡ ᱠᱟᱜ ᱠᱚᱣᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱳᱵᱟᱭᱤᱞ ᱨᱮ ᱨᱮᱨᱮᱡ ᱠᱟᱱᱟ, ᱚᱱᱟᱛᱮ ᱨᱟᱜ ᱫᱟᱭ᱾ ᱱᱤᱛᱚᱜ ᱤᱧ ᱧᱮᱞ ᱦᱚᱪᱚᱭᱮᱫ ᱯᱮᱭᱟ, ᱟᱞᱮ ᱨᱮᱱ ᱛᱤᱱᱟᱹᱜ ᱜᱟᱱ ᱦᱟᱹᱠᱩᱭ ᱜᱚᱡ ᱠᱟᱜ ᱠᱚᱣᱟᱭ᱾ ᱮᱱᱟᱱᱚᱜ ᱵᱟᱹᱧ ᱧᱮᱞ ᱦᱚᱪᱚ ᱟᱠᱟᱫ ᱯᱮᱭᱟ, ᱱᱤᱛᱚᱜ ᱤᱧ ᱧᱮᱞ ᱦᱚᱪᱚ ᱯᱮᱭᱟ᱾ ᱦᱟᱱᱮ ᱦᱟᱸᱰᱮ ᱟᱹᱨᱩᱵᱚᱜ ᱠᱟᱱᱟᱭ ᱴᱤᱭᱩᱵᱚᱭᱮᱞ ᱨᱮ᱾ ᱦᱮᱡ ᱞᱮᱱ ᱜᱤᱧ ᱧᱮᱞ ᱦᱚᱪᱚ ᱯᱮᱭᱟ᱾ ᱚᱸᱰᱮ ᱞᱤᱧ ᱛᱤᱸᱜᱩ ᱠᱟᱱᱟ, ᱵᱟᱹᱵᱩ ᱛᱟᱹᱞᱤᱧ᱾ ᱱᱚᱜᱼᱚᱭ ᱨᱟᱜ ᱢᱚᱪᱟ ᱛᱟᱞᱮ, ᱨᱟᱜ ᱮᱫ ᱠᱟᱱ ᱛᱟᱞᱮᱭᱟᱭ᱾ ᱧᱮᱞᱮ ᱯᱮ᱾ ᱩᱱᱤ ᱪᱟᱞᱟᱜᱼᱟᱭ᱾ ᱱᱩᱭ ᱪᱮᱫ ᱞᱮᱠᱟᱭ ᱨᱟᱜ ᱮᱫ ᱛᱟᱞᱮᱭᱟ ᱱᱚᱜᱼᱚᱭ᱾ ᱦᱟᱹᱱᱠᱩ ᱠᱚ ᱧᱮᱞᱮᱫ ᱢᱮ᱾ ᱦᱟᱹᱱᱤ ᱦᱤᱡᱩᱜ ᱠᱟᱱ ᱭᱟ᱾ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ᱾ ᱦᱤᱡᱩᱜ ᱠᱟᱱᱟ ᱦᱟᱹᱱᱤ᱾ ᱧᱮᱞᱮ ᱛᱟᱞᱮ ᱯᱮ᱾ ᱛᱤᱱᱟᱹᱜ ᱜᱟᱱ ᱦᱟᱹᱠᱩᱭ ᱜᱚᱡ ᱟᱹᱜᱩ ᱟᱠᱟᱫ ᱠᱚᱣᱟᱭ᱾ ᱵᱚᱱ ᱧᱮᱞ ᱠᱚᱣᱟ᱾ ᱮᱱᱟᱱᱤᱧ ᱜᱚᱡ ᱠᱟᱜ ᱠᱚᱣᱟ ᱟᱨ ᱱᱤᱛᱚᱜ ᱤᱧ ᱜᱚᱡ ᱠᱟᱜ ᱠᱚᱣᱟ᱾ ᱧᱮᱞ ᱠᱚᱣᱟ ᱵᱚᱱ᱾ ᱛᱤᱱᱟᱹᱜ ᱰᱷᱮᱨ ᱟᱪᱪᱷᱟ ᱦᱟᱹᱠᱩᱭ ᱜᱚᱡ ᱠᱟᱜ ᱠᱚᱣᱟᱭ᱾ ᱠᱷᱟᱹᱞᱤ ᱞᱚᱥᱚᱫ ᱧᱮᱞ ᱧᱟᱢᱚᱜ ᱠᱟᱱᱟ᱾ ᱡᱤᱭᱟᱹᱞ ᱠᱚ ᱧᱮᱞ ᱫᱚ᱾ ᱡᱤᱭᱟᱹᱞ, ᱚᱱᱟ ᱢᱤᱫ ᱟᱲᱮ ᱥᱟᱢᱱᱮ ᱥᱮᱫ ᱛᱟᱦᱞᱮ ᱦᱟᱹᱠᱩᱧ ᱫᱩᱞ ᱠᱚᱣᱟ᱾ ᱱᱚᱸᱰᱮ ᱦᱟᱹᱠᱩ ᱞᱤᱧ ᱫᱩᱞ ᱠᱚᱣᱟ᱾ ᱟᱪᱪᱷᱟ, ᱛᱤᱱᱟᱹᱜ ᱜᱟᱱ ᱠᱚ ᱩᱰᱩᱠᱚᱜ ᱠᱟᱱᱟ ᱢᱮᱥᱮᱭᱟ ᱵᱟᱹᱵᱩ ᱨᱮ᱾ ᱟᱨ ᱵᱟᱠᱚ ᱵᱷᱟᱜᱟᱣ ᱟᱠᱟᱱ ᱛᱟᱞᱮᱭᱟ᱾ ᱵᱷᱟᱜᱟᱜ ᱠᱟᱱᱟ ᱠᱚ, ᱟᱫᱚ ᱤᱧ ᱫᱚ ᱩᱱᱤ ᱨᱟᱜ ᱮᱫ ᱠᱟᱱ ᱛᱮᱜᱮ ᱦᱮᱡ ᱮᱱᱟ᱾ ᱚᱸᱰᱮ ᱞᱤᱧ ᱫᱩᱞᱮᱫ ᱠᱚᱣᱟ, ᱯᱮ ᱧᱮᱞ ᱫᱟᱲᱮᱭᱟᱠᱚ ᱠᱟᱱᱟ ᱦᱟᱸᱜ ᱛᱤᱱᱟᱹᱜ ᱜᱟᱱ ᱠᱚ ᱩᱰᱩᱝᱚᱜ ᱠᱟᱱᱟ᱾ ᱠᱷᱟᱹᱞᱤ ᱞᱚᱥᱚᱫ᱾ ᱱᱩᱠᱩ ᱦᱟᱹᱠᱩ ᱠᱟᱛᱷᱟᱭ᱾ ᱱᱩᱠᱩ ᱱᱚᱰᱮ ᱦᱟᱹᱠᱩ᱾ ᱠᱤᱨᱤᱧ ᱠᱟᱛᱮᱢ ᱡᱚᱢ ᱫᱟᱲᱮᱭᱟᱜᱼᱟ᱾ ᱠᱤᱨᱤᱧ ᱥᱮ ᱟᱞᱮ ᱥᱮᱫ ᱵᱟᱠᱚ ᱧᱟᱢᱚᱜ ᱠᱟᱱᱟ ᱧᱟᱢ ᱜᱮ᱾ ᱟᱨ ᱫᱮᱥᱤ ᱦᱟᱹᱠᱩ ᱡᱚᱢ ᱞᱮᱠᱟ ᱠᱤᱨᱤᱧ ᱛᱮᱦᱚᱸ ᱵᱟᱠᱚ ᱧᱟᱢᱚᱜ ᱠᱟᱱᱟ ᱩᱱᱟᱹᱜ᱾ ᱩᱱᱠᱩ ᱯᱮ ᱧᱮᱞ ᱠᱮᱫ ᱠᱚᱣᱟ ᱦᱟᱹᱠᱩ? ᱧᱮᱞ ᱠᱮᱫ ᱠᱚᱣᱟ᱾ ᱱᱩᱠᱩ ᱱᱚᱰᱮ ᱦᱟᱹᱠᱩ᱾ ᱱᱩᱠᱩ ᱪᱤᱞᱤ ᱯᱮ ᱢᱮᱛᱟ ᱠᱚᱣᱟ ᱟᱯᱮ? ᱠᱚᱢᱮᱱᱴ ᱨᱮ ᱞᱟᱹᱭ ᱯᱮ᱾ ᱩᱱᱠᱩ ᱟᱞᱮ ᱞᱮ ᱡᱚᱢ ᱠᱚᱣᱟ ᱛᱤᱠᱤ ᱠᱟᱛᱮ᱾ ᱟᱹᱣᱨᱤ, ᱫᱩᱲᱩᱵ ᱢᱮ ᱞᱟᱹᱴᱩ᱾ ᱠᱚᱢᱮᱱᱴ ᱨᱮ ᱞᱟᱹᱭ ᱛᱟᱵᱚᱱ ᱯᱮ, ᱪᱤᱞᱤ ᱦᱟᱹᱠᱩ ᱠᱟᱱᱟ ᱠᱚ ᱱᱩᱠᱩ, ᱧᱮᱞ ᱠᱚᱯᱮ᱾ ᱩᱱᱠᱩ ᱵᱟᱝ ᱟᱹᱰᱤ ᱢᱚᱡᱟ᱾ ᱧᱮᱞ ᱠᱮᱫ ᱠᱚᱣᱟ ᱯᱮ? ᱟᱨ ᱱᱩᱠᱩ ᱫᱚ ᱪᱤᱞᱤ ᱠᱟᱱᱟ ᱱᱩᱠᱩ? ᱩᱱᱠᱩ ᱠᱚᱢᱮᱱᱴ ᱨᱮ ᱞᱟᱹᱭ ᱯᱮ, ᱟᱹᱰᱤ ᱥᱤᱵᱤᱞᱟ ᱠᱚ ᱱᱩᱠᱩ᱾ ᱩᱱᱠᱩ ᱠᱟᱛᱷᱟ ᱠᱚ ᱟᱹᱰᱤ ᱥᱤᱵᱤᱞᱟ᱾ ᱧᱮᱞ ᱠᱮᱫ ᱠᱚᱣᱟ ᱵᱚᱱ ᱛᱟᱦᱞᱮ᱾ ᱢᱟ ᱛᱟᱦᱞᱮ ᱛᱮᱦᱮᱧᱟᱜ ᱵᱞᱚᱜ ᱫᱚ ᱱᱚᱸᱰᱮ ᱜᱤᱧ ᱢᱩᱪᱟᱹᱫ ᱮᱫ ᱛᱟᱵᱚᱱᱟ᱾ ᱟᱹᱭᱩᱵ ᱡᱚᱦᱟᱨ᱾ ᱱᱮᱠᱥᱴ ᱵᱞᱚᱜ ᱨᱮᱵᱚᱱ ᱧᱟᱯᱟᱢᱟ᱾ ᱢᱟ ᱛᱟᱦᱞᱮ ᱥᱟᱱᱟᱢ ᱠᱚ ᱡᱚᱦᱟᱨ ᱜᱮ᱾ ᱟᱨᱦᱚᱸ ᱚᱱᱠᱟᱜᱮ ᱱᱟᱣᱟ ᱱᱟᱣᱟ ᱵᱷᱤᱰᱤᱭᱳ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ᱾